ᱚᱱᱠᱟ ᱥᱚᱝᱜᱚᱴᱷᱚᱱ ᱢᱟ ᱩᱫ ᱟᱲᱟᱜ ᱞᱮᱠᱟ ᱥᱚᱝᱜᱚᱴᱷᱚᱱ ᱢᱮᱱᱟᱜᱼᱟ ᱵᱷᱚᱸᱡᱽ ᱫᱤᱥᱚᱢ ᱨᱮ᱾ ᱠᱤᱱᱛᱩ ᱥᱚᱝᱜᱚᱴᱷᱚᱱ ᱧᱮᱞᱚᱜ ᱞᱮᱠᱟ ᱜᱮ ᱩᱠᱩᱨ ᱚᱠᱚᱭ ᱦᱚᱸ ᱵᱟᱠᱚ ᱠᱟᱹᱢᱤ ᱠᱟᱱᱟ᱾ ᱟᱪᱪᱷᱟ, ᱟᱥᱮᱠᱟ ᱢᱮᱱᱟᱜᱼᱟ᱾ ᱟᱪᱪᱷᱟ ᱜᱚᱢᱠᱮ, ᱟᱸᱡᱚᱢ ᱵᱤᱱ, ᱟᱯᱮ ᱟᱥᱮᱠᱟ ᱢᱮᱱᱟᱜᱼᱟ, ᱟᱨᱦᱚᱸ ᱯᱮᱥᱟ ᱠᱚᱢᱤᱴᱤ ᱢᱮᱱᱟᱜ ᱠᱚᱣᱟ, ᱟᱨᱦᱚᱸ ᱟᱥᱟ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ᱾ ᱟᱨᱮ, ᱤᱧ ᱢᱟᱧ ᱢᱮᱱᱮᱜᱼᱟ, ᱥᱚᱝᱜᱚᱴᱷᱚᱱ ᱤᱫᱤ ᱠᱟᱛᱮ ᱯᱟᱞᱮ ᱛᱮᱦᱮᱧ ᱵᱷᱳᱨ ᱢᱩᱱᱜᱟᱹ ᱟᱲᱟᱜ ᱦᱚᱸ ᱚᱠᱟᱨᱮ ᱟᱹᱣᱨᱤ ᱠᱚ ᱠᱚᱨᱦᱟ ᱤᱥᱤᱱᱟ᱾ ᱰᱟᱭᱨᱮᱠᱴ ᱢᱤᱫᱴᱤᱡ ᱜᱟᱱ ᱨᱟᱺᱰᱤ ᱵᱩᱰᱷᱤ ᱦᱚᱸ ᱵᱷᱚᱛᱟ ᱟᱹᱣᱨᱤ ᱠᱚ ᱧᱟᱢ ᱦᱚᱪᱚᱭᱮᱭᱟ, ᱚᱠᱚᱭ ᱥᱚᱝᱜᱚᱴᱷᱚᱱ ᱦᱚᱸ᱾ ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱢᱚᱭᱩᱨᱵᱷᱚᱸᱡᱽ, ᱡᱟᱦᱟᱸ ᱫᱚ ᱵᱷᱚᱸᱡᱽ ᱫᱤᱥᱚᱢ ᱵᱚ ᱢᱮᱱᱮᱜᱼᱟ, ᱜᱩᱨᱩ ᱜᱚᱢᱠᱮᱭᱟᱜ ᱡᱟᱱᱟᱢ ᱫᱤᱥᱚᱢ ᱠᱟᱱᱟ᱾ ᱟᱨ ᱱᱚᱣᱟ ᱫᱤᱥᱚᱢ ᱨᱮᱜᱮ ᱟᱹᱰᱤᱜᱟᱱ ᱱᱟᱦᱟᱪᱟᱨ ᱧᱮᱞᱚᱜ ᱠᱟᱱᱟ, ᱡᱟᱦᱟᱸ ᱫᱚ ᱥᱟᱞᱠᱷᱟᱱ ᱢᱩᱨᱢᱩ ᱦᱚᱸ ᱵᱮᱨᱮᱞ ᱫᱟᱜ ᱵᱟᱯᱞᱟ, ᱵᱷᱟᱸᱰᱟᱱ ᱚᱱᱟ ᱵᱷᱚᱸᱡᱽ ᱫᱤᱥᱚᱢ ᱨᱮᱜᱮ ᱠᱚᱨᱟᱣᱮᱜᱼᱟ᱾ ᱚᱱᱟ ᱵᱷᱚᱸᱡᱽ ᱫᱤᱥᱚᱢ ᱨᱮᱜᱮ ᱟᱵᱚᱨᱤᱱ ᱦᱚᱲ ᱠᱚ ᱡᱟᱦᱮᱨ ᱜᱟᱲ ᱠᱷᱚᱱ ᱠᱚ ᱵᱤᱥᱛᱷᱟᱯᱤᱛᱚᱜ ᱠᱟᱱᱟ᱾ ᱛᱚ, ᱱᱚᱣᱟ ᱥᱟᱱᱛᱟᱲ ᱜᱟᱫᱮᱞ ᱢᱤᱫᱴᱮᱡ ᱵᱷᱚᱸᱡᱽ ᱫᱤᱥᱚᱢ ᱨᱮ ᱡᱩᱫᱤ ᱱᱚᱝᱠᱟᱱ ᱜᱷᱚᱴᱚᱱᱟ ᱦᱩᱭᱩᱜ ᱠᱟᱱᱟ, ᱛᱚ ᱱᱚᱣᱟ ᱪᱮᱫᱟᱜ ᱦᱩᱭᱩᱜ ᱠᱟᱱᱟ? ᱟᱵᱚᱨᱤᱱ ᱟᱹᱭᱩᱨᱤᱭᱟᱹ ᱠᱚ ᱪᱮᱫ ᱠᱚ ᱪᱤᱠᱟᱹᱭᱮᱜᱼᱟ? ᱵᱟ ᱟᱵᱚᱨᱤᱱ ᱡᱟᱦᱟᱸ ᱜᱟᱶᱛᱟ ᱠᱚ ᱢᱮᱱᱟᱜ ᱠᱚᱣᱟ, ᱩᱱᱠᱩ ᱪᱮᱫ ᱠᱚ ᱪᱤᱠᱟᱹᱭᱮᱜᱼᱟ? ᱛᱚ, ᱱᱚᱣᱟ ᱤᱫᱤ ᱠᱟᱛᱮ ᱛᱮᱦᱮᱧ ᱵᱚ ᱜᱟᱞᱚᱪᱟ ᱟᱨ ᱟᱵᱚ ᱥᱟᱞᱟᱜ ᱢᱮᱱᱟᱜ ᱠᱤᱱᱟ ᱥᱟᱱᱛᱟᱲᱤ ᱱᱤᱭᱩᱡᱽ ᱨᱤᱱ ᱠᱷᱚᱵᱚᱨᱤᱭᱟᱹ ᱡᱚᱜᱽᱫᱤᱥ ᱢᱩᱨᱢᱩ ᱜᱚᱢᱠᱮ ᱛᱟᱹᱠᱤᱱ᱾ ᱟᱹᱠᱤᱱ ᱴᱷᱮᱱ ᱠᱷᱚᱱ ᱜᱮ ᱟᱵᱚ ᱟᱹᱠᱤᱱᱟᱜ ᱩᱯᱨᱩᱢ ᱵᱚ ᱵᱟᱲᱟᱭᱟ᱾ ᱛᱚ, ᱥᱟᱹᱜᱩᱱ ᱫᱟᱨᱟᱢ ᱡᱚᱜᱽᱫᱤᱥ ᱜᱚᱢᱠᱮ᱾ ᱟᱨ ᱟᱹᱵᱤᱱᱟᱜ ᱩᱯᱨᱩᱢ ᱦᱮᱸ, ᱡᱚᱦᱟᱨ ᱜᱮ᱾ ᱦᱚᱸ, ᱟᱹᱵᱤᱱᱟᱜ ᱢᱟᱥᱮ ᱵᱮᱥ ᱫᱷᱟᱨᱟ ᱩᱯᱨᱩᱢ ᱞᱟᱹᱭ ᱧᱚᱜ ᱵᱤᱱ, ᱚᱠᱟᱨᱮ ᱛᱟᱹᱵᱤᱱ ᱚᱲᱟᱜ, ᱪᱮᱫ ᱞᱮᱠᱟ? ᱥᱟᱱᱟᱢ ᱫᱤᱥᱚᱢ ᱯᱮᱲᱟ, ᱥᱟᱱᱟᱢ ᱠᱚᱜᱮ ᱡᱚᱦᱟᱨ᱾ ᱛᱚ, ᱱᱚᱜᱼᱚᱭ 2 ᱵᱚᱨᱥᱚ ᱦᱩᱭᱱᱟ ᱱᱤᱭᱟᱹ ᱠᱚᱯᱛᱤᱯᱚᱫᱟ ᱵᱞᱚᱠ, ᱢᱚᱭᱩᱨᱵᱷᱚᱸᱡᱽ ᱠᱚᱯᱛᱤᱯᱚᱫᱟ ᱵᱞᱚᱠ ᱨᱮ ᱱᱤᱛᱚᱜ ᱥᱟᱢᱵᱟᱫᱤᱠᱚᱛᱟ ᱞᱤᱧ ᱠᱟᱹᱢᱤ ᱠᱟᱱᱟ, ᱣᱮᱵ ᱪᱮᱱᱮᱞ, ᱛᱟᱨᱯᱚᱨᱮ ᱥᱟᱱᱛᱟᱲᱟᱜ ᱥᱟᱱᱛᱟᱲ ᱱᱤᱭᱩᱡᱽ ᱨᱮ᱾ ᱛᱚ, ᱢᱤᱫᱴᱤᱡ ᱡᱤᱱᱤᱥ ᱦᱩᱭᱩᱜ ᱠᱟᱱᱟ, ᱪᱟᱥᱵᱟᱥ ᱢᱟᱵᱚ ᱪᱟᱥᱵᱟᱥᱮᱫ ᱜᱮᱭᱟ, ᱥᱟᱱᱛᱟᱲᱟᱜ ᱱᱟᱦᱟᱪᱟᱨ, ᱥᱟᱱᱛᱟᱲᱟᱜ ᱫᱩᱠ ᱧᱮᱞ ᱠᱟᱛᱮ, ᱢᱤᱫ ᱵᱮᱲᱟ ᱫᱚ ᱠᱟᱬᱵᱟ ᱞᱤᱧ ᱥᱟᱵᱟ, ᱢᱤᱫ ᱵᱮᱲᱟ ᱫᱚ ᱰᱟᱹᱝᱨᱤ ᱜᱩᱯᱤ, ᱮᱱ ᱨᱮᱦᱚᱸ ᱢᱤᱫ ᱵᱮᱲᱟ ᱫᱚᱵᱚ ᱥᱟᱢᱵᱟᱫᱤᱠᱚᱛᱟ ᱵᱷᱤᱛᱤᱨ ᱨᱮ ᱛᱚ ᱧᱮᱞᱮᱱᱟ, ᱟᱹᱫᱤᱵᱟᱹᱥᱤ ᱦᱚᱲ ᱠᱚ ᱵᱷᱚᱸᱡᱽ ᱫᱤᱥᱚᱢ ᱨᱮ ᱱᱚᱝᱠᱟ ᱦᱚᱸ ᱱᱟᱦᱟᱪᱟᱨ ᱢᱮᱱᱟᱜ ᱵᱚᱱᱟ᱾ ᱟᱹᱞᱤᱧ ᱢᱮᱫ ᱛᱮᱞᱤᱧ ᱧᱮᱞ ᱟᱠᱟᱫᱼᱟ᱾ ᱟᱵᱚ ᱩᱫᱽᱲᱟ ᱵᱞᱚᱠ ᱨᱮ ᱡᱮ ᱱᱟᱦᱟᱪᱟᱨ ᱦᱩᱭ ᱟᱠᱟᱱᱟ, ᱡᱟᱦᱮᱨ ᱯᱩᱲᱤᱭᱟᱹ JCB ᱛᱮ ᱰᱷᱟᱠᱟ ᱩᱞᱴᱟᱹᱣ ᱠᱟᱛᱮ ᱵᱚᱞ ᱠᱚ ᱮᱱᱮᱡ ᱠᱟᱱᱟ ᱫᱤᱠᱩ ᱠᱚᱲᱟ᱾ ᱯᱨᱚᱛᱷᱚᱢ ᱟᱹᱞᱤᱧ ᱞᱤᱧ ᱥᱮᱴᱮᱨ ᱞᱮᱱ ᱛᱟᱦᱮᱸᱫ ᱚᱱᱟ ᱡᱟᱭᱜᱟ ᱨᱮ᱾ ᱦᱮᱸ, ᱟᱨ ᱚᱱᱠᱟᱜᱮ ᱟᱨᱦᱚᱸ ᱟᱨ ᱢᱤᱫᱴᱟᱝ ᱟᱹᱛᱩ ᱚᱱᱠᱟᱜᱮ, ᱩᱱᱠᱩ ᱦᱚᱸ ᱫᱤᱠᱩ ᱪᱮᱛᱟᱱ ᱨᱮ ᱚᱱᱠᱟ ᱠᱚ ᱱᱟᱦᱟᱪᱟᱨ ᱟᱠᱟᱱᱟ, ᱩᱱᱠᱩ ᱫᱚ ᱡᱟᱭᱜᱟ ᱤᱫᱤ ᱠᱟᱛᱮ ᱠᱚ ᱱᱟᱦᱟᱪᱟᱨ ᱟᱠᱟᱱᱟ᱾ ᱚᱱᱠᱟᱜᱮ ᱟᱹᱰᱤ ᱱᱟᱦᱟᱪᱟᱨ᱾ ᱛᱚ ᱥᱚᱝᱜᱚᱴᱷᱚᱱ ᱠᱟᱛᱷᱟ, ᱡᱟᱦᱟᱸ ᱠᱟᱛᱷᱟ ᱱᱚᱰᱮ ᱵᱤᱱ ᱢᱮᱱᱮᱜᱼᱟ, ᱥᱚᱝᱜᱚᱴᱷᱚᱱ ᱫᱚ ᱱᱚᱰᱮ ᱫᱚ ᱩᱠᱩᱨ? ᱚᱱᱠᱟ ᱥᱚᱝᱜᱚᱴᱷᱚᱱ ᱢᱟ ᱩᱫ ᱟᱲᱟᱜ ᱞᱮᱠᱟ ᱥᱚᱝᱜᱚᱴᱷᱚᱱ ᱢᱮᱱᱟᱜᱼᱟ ᱵᱷᱚᱸᱡᱽ ᱫᱤᱥᱚᱢ ᱨᱮ᱾ ᱠᱤᱱᱛᱩ ᱥᱚᱝᱜᱚᱴᱷᱚᱱ ᱧᱮᱞᱚᱜ ᱞᱮᱠᱟᱜᱮ ᱩᱠᱩᱨ ᱚᱠᱚᱭ ᱦᱚᱸ ᱵᱟᱠᱚ ᱠᱟᱹᱢᱤ ᱠᱟᱱᱟ᱾ ᱟᱪᱪᱷᱟ, ᱟᱥᱮᱠᱟ ᱢᱮᱱᱟᱜᱼᱟ᱾ ᱟᱪᱪᱷᱟ ᱜᱚᱢᱠᱮ, ᱟᱸᱡᱚᱢ ᱵᱤᱱ, ᱟᱯᱮ ᱟᱥᱮᱠᱟ ᱢᱮᱱᱟᱜᱼᱟ, ᱟᱨᱦᱚᱸ ᱯᱮᱥᱟ ᱠᱚᱢᱤᱴᱤ ᱢᱮᱱᱟᱜ ᱠᱚᱣᱟ, ᱟᱨᱦᱚᱸ ᱟᱥᱟ ᱢᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ᱾ ᱪᱮᱫ ᱞᱮᱠᱟ ᱠᱟᱹᱢᱤ ᱚᱸᱰᱮ ᱪᱟᱞᱟᱜ ᱠᱟᱱᱟ? ᱧᱮᱞ ᱵᱤᱱ ᱜᱚᱢᱠᱮ, ᱥᱚᱝᱜᱚᱴᱷᱚᱱ ᱱᱤᱛ ᱦᱚᱸ ᱠᱟᱹᱴᱩᱵ ᱠᱚ, ᱤᱥᱤ ᱜᱚᱴᱟᱝ ᱠᱟᱹᱴᱩᱵ, ᱚᱱᱟ ᱠᱟᱹᱴᱩᱵ ᱟᱨᱚ ᱦᱤᱥᱟᱹᱵ ᱪᱟᱵᱟ ᱠᱟᱛᱮ ᱟᱨᱦᱚᱸ ᱠᱟᱹᱴᱩᱵ ᱫᱚᱨᱠᱟᱨᱚᱜᱼᱟ᱾ ᱩᱱᱟᱹᱝ ᱥᱚᱝᱜᱚᱴᱷᱚᱱ ᱢᱮᱱᱟᱜ ᱠᱚᱣᱟ ᱵᱷᱚᱸᱡᱽ ᱫᱤᱥᱚᱢ ᱨᱮ, ᱮᱱᱠᱷᱟᱱ ᱢᱮᱫ ᱨᱩᱠᱩᱲᱚᱜ ᱞᱮᱠᱟ ᱩᱠᱩᱨ ᱛᱚ ᱢᱤᱫ ᱫᱤᱱ ᱚᱠᱟ ᱨᱮᱦᱚᱸ ᱟᱹᱣᱨᱤ ᱠᱚ ᱚᱰᱚᱠᱚᱜᱼᱟ᱾ ᱟᱠᱚᱣᱟᱜ ᱛᱤᱱᱟᱹᱜ ᱜᱟᱱ ᱟᱵᱚ ᱟᱹᱫᱤᱵᱟᱹᱥᱤ, ᱡᱮᱦᱮᱛᱩ ᱟᱹᱫᱤᱵᱟᱹᱥᱤᱭᱟᱜ ᱱᱟᱦᱟᱪᱟᱨ ᱯᱮᱨᱮᱡ ᱟᱠᱟᱱᱟ, ᱱᱟᱦᱟᱪᱟᱨ ᱟᱹᱰᱤ ᱜᱟᱱ ᱵᱟᱲᱟᱭᱚᱜ ᱠᱟᱱᱟ᱾ ᱛᱮᱦᱮᱧ ᱵᱷᱳᱨ ᱚᱠᱚᱭ ᱥᱚᱝᱜᱚᱴᱷᱚᱱ ᱦᱚᱸ ᱢᱮᱫ ᱪᱟᱲᱦᱟᱣ ᱞᱮᱠᱟ ᱚᱠᱟᱨᱮ ᱟᱹᱣᱨᱤ ᱠᱚ ᱠᱟᱹᱢᱤᱭᱟ᱾ ᱜᱚᱨᱵᱚ ᱠᱟᱛᱮᱧ ᱢᱮᱱᱮᱜᱼᱟ, ᱡᱩᱫᱤ ᱱᱚᱣᱟ ᱡᱟᱦᱟᱸᱭ ᱜᱮ ᱟᱸᱡᱚᱢᱮᱜᱼᱟᱭ, ᱰᱟᱭᱨᱮᱠᱴ ᱠᱚ ᱯᱷᱳᱱ ᱫᱟᱲᱮᱭᱟᱹᱧᱟ, ᱮᱲᱮ ᱫᱚ ᱵᱟᱹᱧ ᱢᱮᱱᱮᱜᱼᱟ᱾ ᱢᱮᱫ ᱪᱟᱲᱦᱟᱣ ᱞᱮᱠᱟ ᱚᱠᱚᱭ ᱦᱚᱸ ᱵᱟᱠᱚ ᱠᱟᱹᱢᱤ ᱟᱠᱟᱫ᱾ ᱛᱚ ᱮᱱᱦᱚᱸ ᱩᱱᱠᱩ ᱱᱚᱣᱟ ᱪᱮᱱᱮᱞ ᱡᱩᱫᱤ ᱠᱚ ᱧᱮᱞᱮᱫ ᱜᱮᱭᱟ, ᱟᱸᱡᱚᱢᱮᱜᱼᱟ ᱠᱚ, ᱢᱚᱪᱟᱛᱮ ᱵᱟᱹᱞᱤᱧ ᱢᱮᱱᱮᱜᱼᱟ ᱰᱟᱭᱨᱮᱠᱴ ᱚᱠᱚᱭ ᱥᱚᱝᱜᱚᱴᱷᱚᱱ ᱵᱟᱭ ᱠᱟᱹᱢᱤ ᱟᱠᱟᱫ ᱢᱮᱱᱛᱮ, ᱠᱤᱱᱛᱩ ᱦᱟᱡᱟᱨ ᱥᱚᱦᱚ ᱥᱚᱦᱚ ᱥᱚᱝᱜᱚᱴᱷᱚᱱ ᱢᱮᱱᱟᱜᱼᱟ, ᱪᱤᱞᱤ ᱦᱚᱸ ᱥᱟᱱᱛᱟᱲ ᱵᱟᱠᱷᱨᱟ ᱚᱱᱠᱟ ᱢᱚᱱᱮ ᱨᱩᱠᱩᱲ ᱞᱮᱠᱟᱜᱮ ᱟᱹᱣᱨᱤ ᱠᱚ ᱠᱟᱹᱢᱤ᱾ ᱟᱪᱪᱷᱟ, ᱟᱪᱪᱷᱟ, ᱱᱚᱜᱼᱚᱭ ᱥᱟᱨᱱᱟ ᱫᱷᱚᱨᱚᱢ ᱞᱟᱹᱜᱤᱫ ᱦᱚᱸ ᱠᱟᱹᱡ ᱟᱱᱫᱳᱞᱚᱱ ᱧᱮᱞᱚᱜ ᱠᱟᱱ ᱛᱟᱦᱮᱸᱫ ᱜᱮ ᱵᱷᱚᱸᱡᱽ ᱨᱮ ᱟᱥᱮᱠᱟ ᱦᱚᱛᱮᱡ ᱛᱮ, ᱟᱨ ᱢᱟᱱᱮ ᱯᱮᱥᱟ ᱠᱚᱢᱤᱴᱤ ᱦᱚᱸ ᱢᱮᱱᱟᱜ ᱜᱮᱭᱟ᱾ ᱱᱩᱠᱩ ᱫᱚ ᱪᱮᱫ ᱮᱱᱠᱷᱟᱱ ᱫᱚ, ᱢᱟᱱᱮ ᱡᱩᱫᱤ ᱵᱟᱠᱚ ᱠᱟᱹᱢᱤᱭᱟ, ᱧᱮᱞᱚᱜ ᱞᱮᱠᱟ ᱵᱤᱱ ᱢᱮᱱᱮᱫᱼᱟ, ᱮᱱᱠᱷᱟᱱ ᱫᱚ ᱪᱮᱫ ᱞᱮᱠᱟ ᱱᱩᱠᱩᱣᱟᱜ ᱫᱚ ᱩᱫᱽᱫᱮᱥᱥᱚ ᱪᱮᱫ ᱛᱟᱦᱮᱱ ᱠᱟᱱᱟ? ᱟᱹᱵᱤᱱ ᱢᱟ ᱥᱚᱵᱩ ᱵᱮᱲᱟ ᱵᱤᱱ ᱯᱷᱚᱞᱳᱭᱮᱫ ᱠᱚᱣᱟ, ᱧᱮᱞᱮᱫ ᱠᱚᱜᱮᱭᱟ ᱵᱤᱱ᱾ ᱡᱚᱛᱚ ᱡᱮᱛᱠᱤ ᱥᱚᱝᱜᱚᱴᱷᱚᱱ ᱢᱮᱱᱟᱜ ᱠᱚᱣᱟ, ᱡᱷᱚᱛᱚ ᱜᱮᱞᱤᱧ ᱧᱮᱞ ᱟᱠᱟᱫ ᱠᱚᱣᱟ, ᱡᱷᱚᱛᱚ ᱜᱮ ᱱᱤᱛ ᱦᱚᱸ ᱟᱹᱛᱩ ᱴᱚᱞᱟ ᱨᱮ ᱤᱧ ᱢᱟᱧ ᱢᱮᱱᱮᱜᱼᱟ, ᱥᱚᱝᱜᱚᱴᱷᱚᱱ ᱤᱫᱤ ᱠᱟᱛᱮ ᱯᱟᱞᱮ ᱛᱮᱦᱮᱧ ᱵᱷᱳᱨ ᱢᱩᱱᱜᱟᱹ ᱟᱲᱟᱜ ᱦᱚᱸ ᱚᱠᱟᱨᱮ ᱟᱹᱣᱨᱤ ᱠᱚ ᱠᱚᱨᱦᱟ ᱤᱥᱤᱱᱟ᱾ ᱰᱟᱭᱨᱮᱠᱴ ᱢᱤᱫᱴᱤᱡ ᱜᱟᱱ ᱨᱟᱺᱰᱤ ᱵᱩᱰᱷᱤ ᱦᱚᱸ ᱚᱛᱟ ᱟᱹᱣᱨᱤ ᱠᱚ ᱧᱟᱢ ᱦᱚᱪᱚᱭᱮᱭᱟ, ᱚᱠᱚᱭ ᱥᱚᱝᱜᱚᱴᱷᱚᱱ ᱦᱚᱸ᱾ ᱢᱤᱫᱴᱟᱝ ᱜᱟᱱ ᱟᱹᱛᱩ ᱨᱮ ᱰᱷᱮᱠᱚᱡ ᱠᱩᱧ ᱦᱚᱸ ᱟᱹᱣᱨᱤ ᱠᱚ ᱞᱟ ᱦᱚᱪᱚᱭᱟ ᱚᱠᱚᱭ ᱥᱚᱝᱜᱚᱴᱷᱚᱱ ᱦᱚᱸ᱾ ᱢᱤᱫᱴᱟᱝ ᱜᱟᱱ ᱟᱹᱛᱩ ᱨᱮ ᱴᱟᱢᱟᱠ ᱛᱩᱢᱫᱟᱜ ᱦᱚᱸ ᱟᱹᱣᱨᱤ ᱠᱚ ᱠᱤᱨᱤᱧ ᱟᱠᱚᱣᱟ ᱚᱠᱚᱭ ᱥᱚᱝᱜᱚᱴᱷᱚᱱ ᱦᱚᱸ, ᱫᱮ ᱵᱟᱠᱷᱟᱱ ᱭᱟ ᱯᱨᱮᱥᱚᱨ ᱟᱵᱚ ᱥᱟᱱᱛᱟᱲ ᱡᱟᱹᱛᱤ ᱵᱟᱠᱷᱨᱟ ᱢᱮᱱᱟᱜᱼᱟ, ᱫᱮ ᱴᱟᱢᱟᱠ ᱛᱩᱢᱫᱟᱜ ᱨᱮᱦᱚᱸ ᱚᱠᱚᱭ ᱦᱚᱸ᱾ ᱠᱷᱟᱹᱞᱤ ᱟᱠᱚ ᱯᱮᱯᱚᱨ ᱨᱮ ᱯᱷᱞᱟᱠᱥᱚᱜ, ᱢᱤᱰᱤᱭᱟ ᱵᱟᱞᱟ ᱦᱚᱦᱚ ᱠᱟᱛᱮ ᱫᱮᱵᱚ ᱯᱟᱥᱱᱟᱣᱟ, ᱟᱞᱮ ᱫᱚᱞᱮ ᱥᱚᱝᱜᱚᱴᱷᱚᱱ ᱠᱟᱱᱟ, ᱟᱞᱮ ᱫᱚᱞᱮ ᱯᱷᱟᱨᱱᱟᱭᱮᱫᱼᱟ ᱞᱮ, ᱛᱩᱥᱠᱟᱹᱭᱮᱫᱼᱟ ᱞᱮ, ᱛᱟᱲᱮᱭᱮᱫᱼᱟ ᱞᱮ, ᱰᱷᱤᱝᱠᱤᱭᱮᱫᱼᱟ ᱞᱮ, ᱱᱚᱝᱠᱟ ᱱᱚᱝᱠᱟᱱ ᱠᱟᱛᱷᱟ ᱠᱚ᱾ ᱞᱟᱡᱟᱣ ᱜᱮᱵᱤᱱ ᱵᱩᱡᱷᱟᱹᱣᱟ᱾ ᱛᱮᱦᱮᱧ ᱵᱷᱳᱨ ᱡᱟᱹᱛᱤ ᱠᱚᱲᱟ ᱢᱮᱱᱟᱜ ᱠᱚᱣᱟ, ᱠᱷᱟᱹᱞᱤ ᱟᱠᱚ ᱫᱚ ᱧᱩᱛᱩᱢ ᱦᱚᱪᱚ᱾ ᱟᱪᱪᱷᱟ, ᱮᱱᱠᱷᱟᱱ ᱫᱚ ᱡᱟᱦᱟᱸ ᱜᱟᱶᱛᱟ ᱢᱮᱱᱟᱜᱼᱟ, ᱱᱚᱣᱟ ᱠᱚᱫᱚ ᱠᱷᱟᱹᱞᱤ ᱧᱩᱛᱩᱢ ᱦᱚᱪᱚᱜ ᱜᱮ, ᱢᱟᱱᱮ ᱤᱧ ᱢᱮᱱᱟᱹᱧ, ᱜᱚᱨᱵᱚ ᱠᱟᱛᱮᱧ ᱢᱮᱱᱮᱜᱼᱟ, ᱧᱩᱛᱩᱢ ᱦᱚᱪᱚ, ᱧᱩᱛᱩᱢ ᱦᱚᱪᱚ᱾ ᱛᱮᱦᱮᱧ ᱵᱷᱳᱨ ᱟᱹᱣᱨᱤᱭᱟᱠᱚ ᱜᱮᱭᱟ, ᱪᱮᱫ ᱦᱚᱸ ᱟᱹᱣᱨᱤᱭᱟᱠᱚ ᱜᱮᱭᱟ᱾ ᱟᱠᱚ ᱟᱹᱣᱨᱤ ᱠᱚ ᱥᱟᱯᱲᱟᱣᱟ, ᱥᱮ ᱟᱵᱚ ᱟᱹᱣᱨᱤ ᱵᱚ ᱥᱟᱯᱲᱟᱣᱟ, ᱟᱠᱚ ᱟᱹᱣᱨᱤ ᱠᱚ ᱥᱤᱠᱠᱷᱤᱛᱚᱜᱼᱟ, ᱥᱮ ᱟᱵᱚ ᱟᱹᱣᱨᱤ ᱵᱚ ᱥᱤᱠᱠᱷᱤᱛᱚᱜᱼᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱠᱤᱱᱛᱩ ᱛᱮᱦᱮᱧ ᱵᱷᱳᱨ ᱚᱠᱟ ᱦᱚᱸ ᱩᱠᱩᱨ ᱚᱱᱠᱟᱱ ᱢᱮᱫ ᱩᱠᱲᱟᱹᱣ ᱞᱮᱠᱟᱱ ᱡᱤᱱᱤᱥ ᱜᱮ ᱟᱹᱣᱨᱤ᱾ ᱟᱪᱪᱷᱟ, ᱟᱹᱵᱤᱱ ᱢᱟ ᱴᱚᱞᱟ ᱯᱟᱲᱟ ᱵᱤᱱ ᱪᱟᱞᱟᱜ ᱠᱟᱱ ᱜᱮᱭᱟ, ᱱᱤᱭᱩᱡᱽ ᱠᱚᱵᱷᱚᱨ ᱞᱟᱹᱜᱤᱫ ᱪᱟᱞᱟᱜ ᱠᱟᱱ ᱜᱮᱭᱟ ᱵᱤᱱ, ᱪᱮᱫ ᱞᱮᱠᱟ ᱴᱚᱞᱟ ᱯᱟᱲᱟ ᱥᱛᱷᱤᱛᱤ ᱦᱚᱲᱟᱜ ᱪᱮᱫ ᱞᱮᱠᱟ ᱢᱮᱱᱟᱜᱼᱟ? ᱟᱠᱚᱣᱟᱜ ᱤᱠᱳᱱᱚᱢᱤᱠᱟᱞ ᱥᱛᱷᱤᱛᱤ ᱪᱮᱫ ᱞᱮᱠᱟ ᱛᱟᱦᱮᱱ ᱠᱟᱱᱟ? ᱟᱨ ᱧᱮᱞ ᱵᱤᱱ ᱵᱟᱹᱵᱩ, ᱴᱚᱞᱟ ᱯᱟᱲᱟ ᱨᱮ ᱡᱷᱚᱛᱚ ᱴᱚᱞᱟᱧ ᱪᱟᱞᱟᱣ ᱟᱠᱟᱱᱟ, ᱯᱨᱟᱭ ᱢᱚᱭᱩᱨᱵᱷᱚᱸᱡᱽ ᱨᱮ ᱡᱷᱚᱛᱚ ᱴᱚᱞᱟ ᱜᱮ, ᱡᱟᱦᱟᱸ ᱨᱮᱜᱤᱧ ᱪᱟᱞᱟᱜ, ᱡᱷᱚᱛᱚ ᱜᱤᱧ ᱠᱩᱞᱤ ᱠᱚ ᱛᱟᱦᱮᱸᱫ, ᱪᱮᱫ ᱞᱮᱠᱟ ᱠᱟᱛᱷᱟ? ᱠᱷᱟᱹᱞᱤ ᱚᱱᱞᱤ ᱠᱚ ᱞᱟᱹᱭᱟ, ᱤᱞᱮᱠᱥᱚᱱ ᱨᱮᱠᱚ ᱦᱤᱡᱩᱜᱼᱟ, ᱤᱞᱮᱠᱥᱚᱱ ᱨᱮ ᱵᱷᱳᱴ ᱠᱚ ᱤᱫᱤᱭᱟ, ᱤᱞᱮᱠᱥᱚᱱ, ᱤᱱᱟᱹᱜ ᱜᱮ ᱠᱟᱹᱢᱤ ᱫᱚ᱾ ᱟᱨ ᱱᱤᱛᱚᱜ ᱫᱚ ᱫᱩᱠ ᱨᱮᱜᱮ ᱢᱮᱱᱟᱜ ᱞᱮᱭᱟ᱾ ᱢᱤᱫᱴᱟᱝ ᱟᱹᱛᱩ ᱞᱤᱧ ᱪᱟᱞᱟᱣ ᱞᱮᱱᱟ, ᱚᱱᱟ ᱢᱚᱭᱩᱨᱵᱷᱚᱸᱡᱽ ᱨᱮᱭᱟᱜ ᱜᱮ ᱢᱤᱫᱴᱟᱝ ᱟᱹᱛᱩ, ᱛᱮᱦᱮᱧ ᱵᱷᱳᱨ ᱦᱚᱸ, ᱛᱮᱦᱮᱧᱟᱜ ᱰᱮᱴ ᱨᱮ ᱚᱸᱰᱮ ᱫᱟᱜ ᱵᱟᱹᱱᱩᱜ ᱟᱱᱟ, ᱛᱮᱦᱮᱧᱟᱜ ᱰᱮᱴ ᱨᱮ ᱚᱸᱰᱮ ᱤᱞᱮᱠᱴᱨᱤ ᱵᱟᱹᱱᱩᱜ ᱟᱱᱟ, ᱛᱮᱦᱮᱧᱟᱜ ᱰᱮᱴ ᱨᱮ ᱢᱤᱫᱴᱤᱡ ᱦᱚᱸ ᱤᱱᱫᱤᱨᱟ ᱟᱵᱟᱥ ᱚᱲᱟᱜ ᱜᱮ ᱵᱟᱹᱱᱩᱜ ᱟᱱᱟ, ᱛᱮᱦᱮᱧᱟᱜ ᱰᱮᱴ ᱨᱮ ᱚᱸᱰᱮ ᱜᱚᱜ ᱠᱟᱛᱮ ᱠᱚ ᱤᱫᱤ ᱠᱚᱣᱟ ᱰᱮᱞᱤᱵᱷᱟᱨᱤ ᱦᱚᱲ᱾ ᱱᱤᱛ ᱦᱚᱸ ᱯᱷᱳᱴᱳ ᱞᱤᱧ ᱫᱚᱦᱚ ᱟᱠᱟᱫ ᱜᱮᱭᱟ, ᱜᱚᱜ ᱠᱟᱛᱮ ᱠᱚ ᱤᱫᱤ ᱠᱚᱣᱟ᱾ ᱛᱚ ᱚᱱᱟ ᱟᱹᱛᱩ ᱚᱠᱚᱭ ᱥᱚᱝᱜᱚᱴᱷᱚᱱᱟᱜ ᱢᱮᱫ ᱜᱮ ᱵᱟᱭ ᱪᱟᱞᱟᱣ ᱟᱠᱟᱱᱟ, ᱚᱠᱚᱭ ᱱᱮᱛᱟ ᱢᱮᱫ ᱜᱮ ᱵᱟᱭ ᱪᱟᱞᱟᱣ ᱟᱠᱟᱱᱟ᱾ ᱱᱮᱛᱟ ᱢᱟ ᱚᱱᱟ ᱢᱟ ᱪᱷᱟᱲᱚ, ᱡᱮ ᱥᱚᱝᱜᱚᱴᱷᱚᱱ ᱢᱮᱱᱟᱜ ᱠᱚ, ᱚᱠᱚᱭ ᱥᱚᱝᱜᱚᱴᱷᱚᱱ ᱦᱚᱸ ᱵᱟᱠᱚ ᱥᱮᱴᱮᱨ ᱟᱠᱟᱱᱟ᱾ ᱟᱪᱪᱷᱟ, ᱟᱨ ᱢᱤᱫ ᱠᱟᱛᱷᱟ ᱫᱚ, ᱱᱚᱣᱟ ᱡᱮ ᱥᱤᱢᱲᱤᱯᱟᱲ ᱠᱷᱚᱱ ᱡᱟᱦᱟᱸ ᱠᱚ ᱵᱤᱥᱛᱷᱟᱯᱚᱱᱚᱜ ᱠᱟᱱᱟ, ᱱᱚᱣᱟ ᱮᱨᱤᱭᱟ ᱥᱮᱫ ᱵᱤᱱ ᱫᱟᱬᱟ ᱟᱹᱜᱩ ᱟᱠᱟᱫ ᱪᱮ ᱵᱟᱝᱟ? ᱦᱚᱸ, ᱫᱟᱬᱟ ᱟᱠᱟᱫ ᱞᱤᱧ, ᱫᱟᱬᱟ ᱟᱠᱟᱫ ᱞᱤᱧ ᱢᱮᱱᱛᱮ, ᱵᱤᱥᱛᱷᱟᱯᱚᱱ ᱩᱱᱤ ᱜᱤᱫᱽᱨᱟᱹ ᱥᱟᱞᱟᱜ ᱢᱤᱫᱴᱟᱝ ᱧᱟᱯᱟᱢ ᱦᱩᱭ ᱞᱮᱱᱟ᱾ ᱟᱹᱰᱤ ᱫᱟᱭᱟ ᱜᱮ ᱟᱡᱟᱜ ᱫᱩᱠ, ᱟᱹᱰᱤ ᱫᱟᱭᱟ ᱜᱮ ᱞᱟᱹᱭ ᱠᱮᱜᱼᱟᱭ ᱚᱸᱰᱮ ᱦᱚᱸ᱾ ᱛᱚ ᱚᱱᱟ ᱡᱟᱭᱜᱟ ᱟᱹᱣᱨᱤ ᱞᱤᱧ ᱥᱮᱴᱮᱨᱚᱜᱼᱟ, ᱥᱮᱴᱮᱨᱚᱜ ᱞᱤᱧ ᱪᱮᱥᱴᱟᱭᱟ, ᱚᱸᱰᱮᱱᱟᱜ ᱦᱚᱸ ᱟᱹᱰᱤ ᱫᱩᱠ᱾ ᱥᱤᱢᱲᱤᱯᱟᱲ ᱵᱤᱥᱛᱷᱟᱯᱚᱱ ᱚᱸᱰᱮ ᱵᱟᱹᱧ ᱥᱮᱴᱮᱨ ᱟᱠᱟᱱᱟ, ᱠᱤᱱᱛᱩ ᱠᱟᱲᱟᱣ ᱯᱨᱚᱡᱮᱠᱴ ᱠᱷᱚᱱ ᱵᱤᱥᱛᱷᱟᱯᱤᱛ ᱟᱠᱟᱱ ᱠᱚ ᱩᱫᱽᱲᱟ ᱵᱞᱚᱠ ᱚᱱᱛᱚᱨᱜᱚᱛᱚ ᱞᱟᱵᱷᱨᱟ ᱟᱹᱛᱩ, ᱚᱱᱟ ᱟᱹᱛᱩ ᱞᱤᱧ ᱪᱟᱞᱟᱣ ᱞᱮᱱᱟ᱾ ᱚᱱᱟ ᱟᱹᱛᱩ ᱨᱮ 35ᱴᱤ ᱯᱷᱮᱢᱮᱞᱤ ᱱᱤᱛ ᱵᱷᱳᱨ ᱦᱚᱸ 1 ᱴᱟᱠᱟ ᱦᱚᱸ ᱯᱩᱭᱥᱟᱹ ᱵᱟᱠᱚ ᱧᱟᱢ ᱟᱠᱟᱫᱼᱟ᱾ ᱩᱱᱠᱩ ᱨᱟᱜ ᱟᱛᱮ ᱠᱚ ᱞᱟᱹᱭᱟᱹᱧ ᱠᱟᱱ ᱛᱟᱦᱮᱸᱫ, ᱢᱤᱛᱟᱹᱧ ᱠᱟᱱᱟ ᱠᱚ, "ᱜᱚᱢᱠᱮ, ᱱᱤᱛ ᱵᱷᱳᱨ ᱦᱚᱸ ᱵᱟᱞᱮ ᱧᱟᱢ ᱟᱠᱟᱫ᱾" ᱩᱱᱠᱩ ᱦᱚᱸ ᱵᱤᱥᱛᱷᱟᱯᱤᱛᱚ ᱜᱮ, ᱥᱤᱢᱲᱤᱯᱟᱲ ᱦᱚᱸ ᱵᱤᱥᱛᱷᱟᱯᱤᱛᱚ ᱜᱮ, ᱠᱤᱱᱛᱩ ᱥᱤᱢᱲᱤᱯᱟᱲ ᱫᱚ ᱟᱹᱣᱨᱤ ᱞᱤᱧ ᱪᱟᱞᱟᱜᱼᱟ᱾ ᱠᱟᱲᱟᱣ ᱯᱨᱚᱡᱮᱠᱴ ᱚᱠᱚᱭ ᱵᱤᱥᱛᱷᱟᱯᱤᱛᱚ ᱟᱠᱟᱫ ᱠᱚᱣᱟ, ᱚᱸᱰᱮ ᱫᱚᱞᱤᱧ ᱪᱟᱞᱟᱣ᱾ ᱟᱪᱪᱷᱟ, ᱱᱚᱣᱟ ᱥᱚᱢᱚᱥᱭᱟ ᱠᱚᱢᱟ ᱵᱤᱱ ᱧᱮᱞᱮᱫ ᱜᱮᱭᱟ, ᱢᱟᱱᱮ ᱡᱚᱛᱚ ᱴᱚᱞᱟ ᱯᱟᱲᱟ ᱨᱮ ᱛᱟᱦᱮᱱ ᱠᱟᱱᱟ, ᱚᱠᱟ ᱨᱮᱫᱚ ᱵᱤᱥᱛᱷᱟᱯᱤᱛᱚᱜ ᱠᱟᱱᱟ ᱠᱚ ᱪᱮ ᱚᱠᱟᱨᱮ ᱦᱚᱨ ᱵᱟᱹᱱᱩᱜᱼᱟ, ᱪᱮᱫ ᱵᱟᱹᱱᱩᱜᱼᱟ, ᱟᱹᱰᱤ ᱠᱷᱟᱨᱟᱯ ᱥᱛᱷᱤᱛᱤ ᱛᱟᱠᱚ ᱢᱮᱱᱟᱜᱼᱟ᱾ ᱟᱪᱪᱷᱟ, ᱱᱚᱣᱟ ᱨᱮᱱᱟᱜ ᱡᱚ ᱥᱚᱢᱚᱥᱭᱟ ᱡᱟᱦᱟᱸ ᱢᱮᱱᱟᱜᱼᱟ, ᱱᱚᱣᱟ ᱥᱚᱢᱚᱥᱭᱟ, ᱱᱚᱣᱟ ᱨᱮᱱᱟᱜ ᱥᱚᱢᱟᱫᱷᱟᱱ ᱪᱮᱫ ᱞᱮᱠᱟ ᱵᱤᱱ ᱧᱮᱞ ᱧᱟᱢᱮᱜᱼᱟ ᱦᱤᱱᱟᱹᱝ? ᱟᱵᱚ ᱜᱟᱶᱛᱟ ᱠᱚ ᱪᱮᱫ ᱞᱮᱠᱟ ᱱᱚᱣᱟ ᱨᱮᱭᱟᱜ ᱦᱤᱱᱟᱹᱝ ᱵᱤᱱ ᱩᱭᱦᱟᱹᱨᱮᱜᱼᱟ? ᱟᱹᱰᱤ ᱥᱚᱦᱚᱡ, ᱱᱚᱣᱟ ᱨᱮᱭᱟᱜ ᱥᱚᱢᱟᱫᱷᱟᱱ ᱵᱟᱹᱵᱩ ᱟᱹᱰᱤ ᱥᱚᱦᱚᱡ᱾ ᱟᱵᱚ ᱜᱟᱶᱛᱟ ᱠᱚᱣᱟᱜ ᱤᱪᱪᱷᱟ ᱛᱟᱦᱮᱱ ᱫᱚᱨᱠᱟᱨ, ᱱᱮᱛᱟ ᱠᱚᱣᱟᱜ ᱦᱚᱸ ᱤᱪᱪᱷᱟ ᱛᱟᱦᱮᱱ ᱫᱚᱨᱠᱟᱨ᱾ ᱟᱹᱰᱤ ᱥᱚᱦᱚᱡ᱾ ᱱᱟᱭᱚᱠ ᱢᱤᱫᱴᱟᱝ ᱯᱷᱤᱞᱢ ᱡᱚ ᱦᱩᱭ ᱟᱠᱟᱱᱟ, ᱟᱡ ᱛᱤᱱᱟᱹᱝ ᱜᱷᱚᱱᱴᱟ ᱵᱟᱠᱷᱨᱟ ᱚᱱᱤᱞ ᱠᱟᱯᱩᱨᱮ ᱢᱚᱱᱛᱨᱤ ᱞᱮᱱ ᱛᱟᱦᱮᱸᱫ, ᱚᱱᱟ ᱫᱚ ᱥᱟᱹᱨᱤ ᱠᱟᱛᱷᱟ᱾ ᱱᱚᱣᱟ 5 ᱵᱚᱨᱥᱚ, 5 ᱵᱚᱨᱥᱚ ᱟᱹᱰᱤ ᱜᱟᱱ ᱥᱚᱢᱚᱭ ᱢᱮᱱᱟᱜᱼᱟ᱾ ᱥᱚᱝᱜᱚᱴᱷᱚᱱ ᱦᱚᱸ ᱚᱱᱠᱟ ᱜᱮ, ᱥᱚᱝᱜᱚᱴᱷᱚᱱ ᱦᱚᱸ ᱤᱪᱪᱷᱟᱹ, ᱥᱚᱝᱜᱚᱴᱷᱚᱱ ᱱᱩᱱᱟᱹᱝ ᱯᱟᱣᱟᱨ ᱡᱤᱱᱤᱥ ᱠᱟᱱᱟ, ᱯᱨᱚᱫᱷᱟᱱ ᱢᱚᱱᱛᱨᱤ ᱠᱷᱚᱱ ᱦᱚᱸ ᱥᱚᱝᱜᱚᱴᱷᱚᱱᱟᱜ ᱯᱟᱣᱟᱨ ᱰᱷᱮᱨ ᱜᱮᱭᱟ, ᱢᱩᱠᱷᱭᱚ ᱢᱚᱱᱛᱨᱤ ᱠᱷᱚᱱ ᱦᱚᱸ ᱥᱚᱝᱜᱚᱴᱷᱚᱱᱟᱜ ᱯᱟᱣᱟᱨ ᱰᱷᱮᱨ ᱜᱮᱭᱟ᱾ ᱠᱤᱱᱛᱩ ᱥᱚᱝᱜᱚᱴᱷᱚᱱ ᱨᱮ ᱟᱠᱚ ᱮᱴᱟᱜ ᱪᱟᱨᱪᱟ ᱫᱚ ᱵᱟᱝ ᱛᱟᱦᱮᱸ, ᱠᱷᱟᱹᱞᱤ ᱯᱷᱳᱴᱳᱧ ᱩᱴᱷᱟᱹᱣ ᱠᱮᱭᱟ, ᱢᱟ ᱯᱮᱯᱚᱨ ᱨᱮᱠᱚ ᱧᱮᱞᱤᱧ ᱢᱟ, ᱤᱧ ᱫᱚ ᱥᱚᱝᱜᱚᱴᱷᱚᱱ ᱨᱤᱱᱤᱡ ᱱᱚᱝᱠᱟ ᱠᱟᱹᱱᱟᱹᱧ᱾ ᱠᱷᱟᱹᱞᱤ ᱢᱤᱰᱤᱭᱟ ᱥᱟᱢᱱᱟ ᱨᱮ ᱯᱷᱳᱴᱳᱧ ᱩᱴᱷᱟᱹᱣ ᱠᱮᱭᱟ, ᱢᱟ ᱴᱤᱵᱷᱤ ᱨᱮ ᱧᱮᱞᱤᱧ ᱯᱮ᱾ ᱱᱩᱠᱩᱣᱟᱜ ᱩᱫᱽᱫᱮᱥᱥᱚ ᱚᱱᱟ ᱛᱟᱦᱮᱱ ᱠᱟᱱᱟ᱾ ᱟᱹᱛᱩ ᱫᱤᱥᱚᱢ ᱪᱮᱫ ᱞᱮᱠᱟ ᱨᱮᱵᱚ ᱩᱯᱠᱟᱹᱨᱟ, ᱢᱤᱰᱤᱭᱟ ᱵᱟᱝ ᱠᱟᱛᱮ ᱫᱮ ᱟᱵᱚ ᱵᱚ ᱪᱟᱞᱟᱜᱼᱟ᱾ ᱛᱤᱱᱟᱹᱜ ᱜᱟᱱ ᱥᱚᱝᱜᱚᱴᱷᱚᱱ ᱢᱟ ᱢᱤᱰᱤᱭᱟ ᱚᱠᱟᱨᱮ ᱵᱟᱠᱚ ᱥᱮᱴᱮᱨᱚᱜᱼᱟ, ᱢᱤᱴᱤᱝ ᱦᱚᱸ ᱵᱟᱠᱚ ᱫᱚᱦᱚᱭ᱾ ᱢᱤᱰᱤᱭᱟ ᱫᱚ ᱪᱮᱫ ᱛᱟᱯᱮ? ᱢᱤᱰᱤᱭᱟ ᱵᱟᱝᱠᱷᱟᱱ ᱵᱟᱝ ᱜᱟᱱᱚᱜᱼᱟ ᱫᱤᱥᱚᱢ᱾ ᱦᱮᱸ? ᱢᱤᱰᱤᱭᱟ ᱜᱮ ᱩᱱᱟᱹᱜ ᱡᱟᱹᱨᱩᱲ᱾ ᱤᱧ ᱦᱚᱸ ᱢᱤᱰᱤᱭᱟ ᱵᱟᱞᱟ ᱠᱟᱱ ᱜᱤᱭᱟᱹᱧ, ᱠᱤᱱᱛᱩ ᱟᱠᱚᱣᱟᱜ ᱩᱫᱽᱫᱮᱥᱥᱚ ᱛᱟᱦᱮᱱ ᱠᱟᱱᱟ ᱡᱮᱢᱛᱤ ᱠᱮᱢᱨᱟ ᱥᱟᱢᱱᱟ ᱨᱮ ᱦᱚᱲ ᱠᱚ ᱧᱮᱞ ᱞᱮᱢᱟ᱾ ᱦᱮᱸ, ᱟᱹᱵᱤᱱ ᱢᱤᱫᱴᱟᱝ ᱧᱮᱞ ᱵᱤᱱ ᱛᱤᱱᱟᱹᱜ ᱜᱟᱱ ᱥᱴᱟᱯ ᱢᱮᱱᱟᱜ ᱠᱚᱣᱟ, ᱡᱚᱱᱚᱜ ᱠᱚ ᱥᱟᱵ ᱛᱮ ᱡᱚᱜᱟ ᱠᱚ᱾ ᱦᱳᱭ, ᱦᱳᱭ᱾ ᱢᱟ ᱯᱷᱳᱴᱳ ᱞᱮᱯᱮ᱾ ᱦᱮᱸ, ᱢᱟ ᱯᱷᱳᱴᱳ ᱞᱮᱯᱮ, ᱟᱞᱮ ᱫᱚ ᱥᱣᱚᱪᱪᱷᱚ ᱵᱷᱟᱨᱚᱛ᱾ ᱛᱤᱱᱟᱹᱜ ᱜᱟᱱ ᱦᱚᱲ ᱨᱟᱺᱰᱤ ᱵᱩᱰᱷᱤ ᱚᱲᱟᱜ ᱠᱚ ᱪᱟᱞᱟᱜᱼᱟ, 3 ᱠᱤᱞᱳ ᱪᱟᱣᱞᱮ ᱨᱟᱺᱰᱤ ᱵᱩᱰᱷᱤ ᱴᱷᱮᱱ ᱠᱚ ᱫᱮᱠᱷᱟᱣᱟ, ᱯᱷᱳᱴᱳ ᱠᱚ ᱩᱴᱷᱟᱹᱣᱟ, ᱢᱮᱱᱟ, "ᱱᱚᱜᱼᱚᱭ ᱨᱟᱺᱰᱤ ᱵᱩᱰᱷᱤ ᱥᱚᱦᱚᱡᱳᱜᱽ ᱞᱮ ᱮᱢᱟ᱾" ᱛᱚ ᱤᱧᱟᱹᱜ ᱢᱮᱱ ᱦᱩᱭᱩᱜ ᱠᱟᱱᱟ, ᱱᱩᱠᱩᱣᱟᱜ ᱩᱭᱦᱟᱹᱨ ᱵᱷᱟᱵᱽᱱᱟ, ᱚᱱᱟ ᱪᱤᱱᱛᱟᱹ ᱫᱷᱟᱨᱟ ᱜᱮ ᱚᱱᱛᱮ ᱜᱮ ᱵᱟᱭ ᱫᱟᱹᱲᱮᱜᱼᱟ᱾ ᱟᱹᱰᱤ ᱞᱚᱜᱚᱱ ᱵᱚ ᱟᱹᱨᱩᱜᱼᱟ, ᱟᱹᱰᱤ ᱠᱚᱢ ᱫᱤᱱ ᱵᱷᱤᱛᱤᱨ ᱨᱮ ᱥᱟᱱᱛᱟᱲ ᱡᱟᱹᱛᱤ, ᱟᱹᱫᱤᱢ ᱡᱟᱹᱛᱤ ᱵᱚ ᱩᱱᱱᱚᱛᱤᱭᱟ᱾ ᱚᱱᱛᱮᱱᱟᱜ ᱪᱤᱱᱛᱟᱹ ᱫᱷᱟᱨᱟ ᱜᱮ ᱵᱟᱹᱱᱩᱜᱼᱟ᱾ ᱧᱮᱞ ᱢᱮ ᱵᱮᱴᱟ, ᱟᱵᱚ ᱫᱤᱥᱚᱢ ᱨᱮ ᱢᱤᱫᱴᱟᱝ ᱦᱚᱞᱚᱨ ᱢᱮᱥᱤᱱ ᱵᱟᱹᱭᱥᱟᱹᱣ ᱟᱠᱟᱱᱟ, ᱥᱮᱫᱟᱭ ᱨᱮ ᱦᱟᱲᱟᱢ ᱠᱚᱠᱚ ᱵᱟᱹᱭᱥᱟᱹᱣ ᱟᱠᱟᱫᱼᱟ᱾ ᱦᱮᱸ᱾ ᱟᱵᱚ ᱦᱩᱲᱩ ᱵᱚ ᱫᱩᱞᱮᱜᱼᱟ, ᱦᱩᱲᱩ ᱵᱚ ᱫᱩᱞᱮᱜᱼᱟ, ᱪᱟᱣᱞᱮ ᱵᱚ ᱟᱹᱜᱩᱭᱮᱜᱼᱟ ᱟᱵᱚ ᱜᱮ᱾ ᱠᱷᱟᱹᱞᱤ ᱚᱯᱟᱨᱮᱴᱤᱝ ᱢᱤᱫ ᱦᱚᱲᱮ ᱫᱩᱲᱩᱵ ᱟᱠᱟᱱᱟ, ᱩᱱᱤ ᱫᱚ ᱮᱸᱜᱟ ᱠᱟᱹᱴᱩᱵ ᱮ ᱞᱟᱜᱟᱣ ᱟᱠᱟᱫᱼᱟ᱾ ᱦᱮᱸ᱾ ᱟᱡᱟᱜ ᱠᱟᱹᱢᱤ ᱫᱚ ᱪᱮᱫ ᱦᱚᱸ ᱵᱟᱝ ᱠᱟᱱᱟ᱾ ᱟᱵᱚᱣᱟᱜ ᱦᱩᱲᱩ ᱚᱸᱰᱮ ᱵᱚ ᱫᱩᱞ ᱠᱮᱜᱼᱟ, ᱪᱟᱣᱞᱮ ᱠᱟᱛᱮ ᱵᱚ ᱟᱹᱜᱩ ᱠᱮᱜᱼᱟ, ᱠᱤᱱᱛᱩ ᱩᱱᱤ ᱚᱯᱟᱨᱮᱴᱚᱨ ᱮ ᱢᱮᱱᱮᱜᱼᱟ, ᱠᱟᱛᱷᱟ ᱱᱚᱣᱟ ᱫᱤᱥᱚᱢ ᱨᱮᱱ ᱦᱚᱲ ᱫᱚ ᱤᱧ ᱫᱚ ᱪᱟᱣᱞᱮᱧ ᱵᱮᱱᱟᱣ ᱟᱠᱚ ᱠᱟᱱᱟ᱾ ᱚᱱᱟ ᱫᱚ ᱵᱷᱩᱞ᱾ ᱟᱨᱮ, ᱟᱞᱮᱭᱟᱜ ᱦᱩᱲᱩ ᱠᱟᱱᱟ, ᱟᱞᱮ ᱞᱮ ᱫᱩᱞᱮᱜᱼᱟ, ᱪᱟᱣᱞᱮ ᱦᱚᱞᱚᱨ ᱢᱮᱥᱤᱱ ᱥᱮᱫᱟᱭ ᱨᱮ ᱦᱟᱲᱟᱢ ᱛᱟᱠᱚ ᱠᱚ ᱵᱟᱹᱭᱥᱟᱹᱣ ᱟᱠᱟᱫ, ᱚᱸᱰᱮ ᱠᱷᱚᱱ ᱞᱮ ᱟᱹᱜᱩ ᱡᱚᱝ ᱠᱟᱱᱟ᱾ ᱟᱨ ᱟᱯᱮ ᱪᱮᱫ ᱞᱮᱠᱟ ᱨᱮᱯᱮ ᱢᱮᱱᱮ ᱟᱯᱮ ᱪᱟᱣᱞᱮ ᱞᱮ ᱵᱮᱱᱟᱣ ᱟᱠᱚ ᱠᱟᱱᱟ? ᱱᱚᱣᱟ ᱫᱚ ᱢᱤᱫᱴᱟᱝ ᱦᱚᱲ ᱮᱲᱮ ᱡᱚᱝ ᱠᱟᱛᱷᱟ᱾ ᱟᱪᱪᱷᱟ᱾ ᱦᱮᱸ, ᱮᱲᱮ ᱡᱚᱝ ᱠᱟᱛᱷᱟ᱾ ᱥᱚᱝᱜᱚᱴᱷᱚᱱ ᱨᱮᱱ ᱦᱚᱲᱟᱜ ᱠᱟᱛᱷᱟᱧ ᱞᱟᱹᱭ ᱟᱹᱵᱤᱱᱟ᱾ ᱥᱚᱝᱜᱚᱴᱷᱚᱱ ᱨᱮᱱ ᱩᱱᱠᱩ ᱟᱠᱚᱣᱟᱜ ᱢᱤᱫᱴᱟᱝ ᱥᱤᱠᱨᱮᱴ ᱞᱤᱝᱠ ᱢᱮᱱᱟᱜᱼᱟ᱾ ᱚᱠᱟᱨᱮ ᱢᱮᱱᱟᱜᱼᱟ? ᱦᱟᱭᱠᱳᱨᱴ ᱥᱟᱞᱟᱜ ᱦᱚᱸ ᱞᱤᱝᱠ ᱢᱮᱱᱟᱜᱼᱟ, ᱟᱠᱚ ᱩᱯᱚᱨ ᱞᱮᱵᱮᱞ ᱥᱟᱞᱟᱜ ᱦᱚᱸ ᱞᱤᱝᱠ ᱢᱮᱱᱟᱜᱼᱟ᱾ ᱱᱤᱛᱚᱜ ᱪᱮᱫ ᱞᱟᱹᱜᱩᱜ ᱠᱟᱱᱟ, ᱚᱱᱟ ᱦᱚᱲ ᱵᱚᱱ ᱞᱟᱹᱭ ᱟᱠᱚᱣᱟ, ᱫᱮᱞᱟ᱾ ᱵᱟᱥ, ᱩᱱᱠᱩ ᱠᱚ ᱪᱟᱞᱟᱣ ᱮᱱᱟ, ᱢᱮᱱᱟ, "ᱱᱚᱜᱼᱚᱭ ᱯᱮ ᱟᱞᱮ ᱞᱮ ᱠᱚᱨᱟᱣ ᱠᱟᱜ᱾" ᱠᱤᱱᱛᱩ ᱦᱟᱱᱛᱮ ᱠᱷᱚᱱ ᱡᱳᱡᱚᱱᱟ ᱫᱚ ᱦᱮᱡ ᱴᱷᱤᱠ ᱠᱚᱜᱼᱟ, ᱟᱵᱚᱨᱮᱱ ᱦᱚᱲ ᱵᱟᱠᱚ ᱵᱟᱲᱟᱭ ᱠᱟᱜᱼᱟ ᱥᱮ᱾ ᱦᱮᱸ᱾ ᱡᱳᱡᱚᱱᱟ ᱫᱚ ᱦᱮᱡ ᱴᱷᱤᱠ ᱠᱚᱜᱼᱟ, ᱱᱩᱠᱩ ᱠᱚ ᱞᱟᱹᱭᱟ ᱠᱚ, "ᱟᱞᱮ ᱞᱮ ᱠᱚᱨᱟᱣ ᱠᱮᱭᱟ᱾" ᱱᱚᱜᱼᱚ ᱱᱚᱝᱠᱟ ᱦᱚᱸ ᱦᱩᱭᱩᱜ ᱠᱟᱱᱟ᱾ ᱟᱨ ᱢᱤᱫᱴᱤᱡ ᱥᱚᱝᱜᱚᱴᱷᱚᱱ ᱫᱚ ᱩᱱᱤ ᱫᱚ ᱱᱚᱝᱠᱟᱱᱟᱜ ᱫᱷᱟᱨᱚᱱᱟ ᱛᱮ ᱦᱚᱲᱮ ᱮᱲᱮ ᱠᱟᱠᱚ ᱠᱟᱱᱟ᱾ ᱛᱟᱨ ᱢᱟᱱᱮ ᱵᱤᱞᱰᱤᱝ ᱪᱮᱛᱟᱱ ᱨᱮ ᱫᱟᱠᱟ ᱫᱚᱦᱚ ᱟᱠᱟᱱᱟ, ᱦᱚᱲ ᱫᱚ ᱢᱮᱱᱟᱜ ᱠᱚᱣᱟ ᱞᱟᱛᱟᱨ ᱨᱮ, ᱫᱮᱡᱚᱜ ᱦᱚᱨ ᱫᱚ ᱵᱟᱹᱱᱩᱜᱼᱟ, ᱥᱤᱲᱤ ᱫᱚ ᱵᱟᱹᱱᱩᱜᱼᱟ᱾ ᱮᱱᱠᱷᱟᱱ ᱫᱚ ᱩᱱᱠᱩ ᱠᱚ ᱪᱮᱥᱴᱟᱭᱟ, "ᱱᱚᱣᱟ ᱫᱟᱠᱟ ᱱᱟᱦᱟᱜ ᱞᱮ ᱟᱹᱜᱩᱣᱟᱯᱮᱭᱟ᱾" ᱭᱟ, ᱥᱤᱲᱤ ᱫᱚ ᱩᱠᱩᱨᱤᱡ ᱡᱮ ᱡᱟᱦᱟᱸ ᱯᱚᱨᱮ ᱦᱚᱲ ᱠᱚ ᱦᱚᱭᱨᱟᱱᱚᱜᱼᱟ? ᱱᱚᱝᱠᱟᱱ ᱚᱥᱚᱢᱵᱷᱚᱵ ᱚᱥᱚᱢᱵᱷᱚᱵ ᱡᱤᱱᱤᱥ ᱠᱚ ᱵᱟᱠᱷᱨᱟ ᱦᱚᱸᱠᱚ ᱦᱚᱲ ᱠᱚ ᱵᱷᱩᱣᱟᱹ ᱵᱩᱞᱟᱹᱣ ᱠᱟᱛᱮ ᱠᱚ ᱟᱴᱠᱟᱣ ᱠᱟᱠᱚ ᱠᱟᱱᱟ᱾ ᱟᱪᱪᱷᱟ, ᱢᱚᱴᱟᱢᱩᱴᱤ ᱱᱚᱣᱟ ᱪᱮᱫ ᱞᱮᱠᱟ, ᱢᱟᱱᱮ ᱪᱮᱫ ᱞᱮᱠᱟ ᱥᱚᱢᱟᱫᱷᱟᱱ ᱫᱚ ᱚᱠᱟ ᱞᱮᱠᱟ ᱦᱩᱱᱟᱹᱝ ᱟᱹᱵᱤᱱᱟᱜ ᱰᱟᱦᱟᱨ, ᱢᱟᱱᱮ ᱫᱩᱨᱚᱫᱨᱤᱥᱴᱤ ᱛᱮ ᱚᱠᱟ ᱞᱮᱠᱟ ᱵᱤᱱ ᱧᱮᱞ ᱧᱟᱢᱮᱜᱼᱟ? ᱱᱚᱣᱟ ᱫᱚ ᱱᱚᱝᱠᱟ ᱠᱷᱟᱱ ᱫᱚ ᱪᱮᱫ ᱥᱚᱢᱟᱫᱷᱟᱱᱚᱜᱼᱟ ᱦᱩᱱᱟᱹᱝ ᱱᱚᱣᱟ ᱥᱚᱢᱚᱥᱥᱟ? ᱥᱚᱢᱟᱫᱷᱟᱱ? ᱧᱮᱞ ᱵᱤᱱ ᱵᱟᱹᱵᱩ, ᱥᱚᱢᱟᱫᱷᱟᱱ ᱦᱩᱭᱩᱜ ᱠᱟᱱᱟ, ᱟᱵᱚ ᱡᱮᱛᱠᱤ ᱥᱚᱝᱜᱚᱴᱷᱚᱱ ᱢᱮᱱᱟᱜ ᱠᱚᱣᱟ, ᱥᱚᱢᱟᱫᱷᱟᱱ ᱨᱮᱭᱟᱜ ᱦᱚᱨ ᱫᱚ ᱟᱹᱰᱤ ᱯᱨᱚᱠᱟᱨ ᱢᱮᱱᱟᱜ ᱠᱚᱣᱟ, ᱟᱹᱰᱤ ᱯᱨᱚᱠᱟᱨ ᱢᱮᱱᱟᱜᱼᱟ᱾ ᱟᱹᱛᱩ ᱟᱹᱵᱤᱱ ᱵᱟᱹᱵᱤᱱ ᱛᱨᱤᱱᱚᱢᱩᱞ ᱡᱟᱭᱜᱟ ᱛᱮ ᱥᱮᱴᱮᱨᱚᱜ ᱫᱚᱨᱠᱟᱨ᱾ ᱟᱹᱵᱤᱱ ᱛᱟᱞᱟ ᱵᱟᱡᱟᱨ ᱨᱮ ᱪᱟᱞᱟᱣ ᱠᱟᱛᱮ ᱚᱸᱰᱮ ᱵᱚ ᱱᱚᱝᱠᱟᱭᱟᱵᱚ, ᱵᱟᱝᱠᱟᱭᱟᱵᱚ, ᱰᱷᱤᱝᱠᱤᱭᱟᱵᱚ, ᱚᱱᱠᱟ ᱫᱚ ᱵᱟᱭ ᱦᱩᱭᱩᱜᱼᱟ᱾ ᱡᱟᱭᱜᱟ ᱛᱮ ᱥᱮᱴᱮᱨᱚᱜ ᱫᱚᱨᱠᱟᱨ᱾ ᱚᱠᱟ ᱡᱟᱭᱜᱟ ᱨᱮ ᱦᱚᱲᱟᱜ ᱚᱥᱩᱵᱤᱫᱷᱟ ᱢᱮᱱᱟᱜᱼᱟ, ᱟᱵᱚᱨᱮᱱ ᱠᱚᱲᱟ, ᱠᱟᱹᱢᱤᱭᱟᱹ ᱠᱚᱲᱟ ᱠᱚ ᱚᱱᱟ ᱡᱟᱭᱜᱟ ᱠᱚ ᱥᱮᱴᱮᱨ ᱠᱟᱛᱮ ᱚᱱᱟ ᱚᱥᱩᱵᱤᱫᱷᱟ ᱠᱚ ᱯᱷᱮᱥ ᱫᱚᱨᱠᱟᱨ, ᱛᱟᱯᱚᱨᱮ ᱮᱱᱟᱝ ᱥᱚᱢᱚᱥᱭᱟ ᱫᱚ ᱥᱚᱢᱟᱫᱷᱟᱱᱚᱜᱼᱟ᱾ ᱟᱨ ᱦᱟᱸᱰᱮ ᱴᱮᱸᱰᱟᱨ ᱢᱟᱹᱪᱤ ᱨᱮ ᱫᱩᱲᱩᱵ ᱠᱟᱛᱮ ᱮᱥᱤ ᱨᱩᱢ ᱵᱷᱤᱛᱨᱤ ᱨᱮ ᱯᱟᱝᱠᱷᱟ ᱟᱹᱪᱩᱨᱚᱜᱼᱟ, ᱚᱸᱰᱮ ᱫᱩᱲᱩᱵ ᱠᱟᱛᱮ ᱚᱸᱰᱮ ᱢᱤᱴᱤᱝ ᱠᱟᱛᱮ ᱫᱮᱵᱚ ᱟᱲᱟᱜᱟ᱾ ᱡᱮᱦᱮᱛᱩ ᱟᱵᱚᱨᱮᱱ ᱦᱚᱲ ᱩᱱᱟᱹᱜ ᱥᱤᱠᱠᱷᱤᱛ ᱵᱟᱹᱱᱩᱜ ᱠᱚᱣᱟ, ᱥᱟᱱᱛᱟᱲ ᱡᱟᱹᱛᱤ, ᱟᱹᱫᱤᱵᱟᱹᱥᱤ ᱦᱚᱲ ᱥᱤᱠᱠᱷᱤᱛ ᱵᱟᱹᱱᱩᱜ ᱠᱚᱣᱟ, ᱯᱷᱤᱞᱰ ᱛᱮ ᱥᱮᱴᱮᱨᱚᱜ ᱫᱚᱨᱠᱟᱨ᱾ ᱩᱱᱠᱩ ᱟᱵᱚᱨᱮᱱ ᱠᱟᱹᱢᱤᱭᱟᱹ ᱠᱚᱲᱟ ᱠᱚ ᱯᱷᱤᱞᱰ ᱠᱚ ᱥᱮᱴᱮᱨᱚᱜ ᱢᱟ, ᱟᱹᱰᱤ ᱠᱚᱢ ᱫᱤᱱ ᱵᱷᱤᱛᱤᱨ ᱨᱮ ᱥᱚᱢᱟᱫᱷᱟᱱ ᱦᱩᱭ ᱫᱟᱲᱮᱭᱟᱜᱼᱟ᱾ ᱛᱚ ᱟᱹᱰᱤ ᱜᱟᱱ ᱪᱮᱱᱮᱞ ᱢᱮᱱᱟᱜᱼᱟ, ᱣᱮᱵ ᱪᱮᱱᱮᱞ ᱢᱮᱱᱟᱜᱼᱟ᱾ ᱟᱵᱚ ᱥᱟᱱᱛᱟᱲᱟᱜ ᱠᱟᱛᱷᱟ ᱩᱱᱟᱹᱜ ᱞᱚᱜᱚᱱ ᱵᱟᱭ ᱞᱤᱠ ᱫᱟᱲᱮᱭᱟᱜᱼᱟ᱾ ᱛᱤᱱᱟᱹᱜ ᱜᱟᱱ ᱡᱟᱭᱜᱟ ᱨᱮᱫᱚ ᱟᱠᱚ ᱱᱮᱛᱟ ᱢᱚᱱᱛᱨᱤ ᱠᱚ ᱵᱷᱤᱛᱤᱨ ᱨᱮ ᱟᱵᱚᱣᱟᱜ ᱠᱟᱛᱷᱟ ᱵᱟᱠᱚ ᱚᱰᱚᱠᱟ᱾ ᱦᱮᱸ, ᱢᱮᱱᱟᱠᱚ ᱚᱱᱟ ᱚᱸᱰᱮᱱᱟᱜ ᱠᱟᱛᱷᱟ ᱵᱟᱵᱚᱱ ᱚᱰᱚᱠᱟ, ᱡᱟᱦᱟᱸ ᱯᱚᱨᱮ ᱥᱚᱨᱠᱟᱨᱮ ᱵᱚᱫᱱᱟᱢᱚᱜᱼᱟ᱾ ᱟᱨ ᱛᱤᱱᱟᱹᱜ ᱜᱟᱱ ᱯᱮᱯᱚᱨ ᱠᱟᱛᱷᱟ ᱦᱚᱸ ᱚᱱᱠᱟ ᱜᱮ, ᱡᱚᱛᱚ ᱯᱮᱯᱚᱨ ᱵᱟᱝ ᱚᱰᱚᱠᱚᱜᱼᱟ, ᱠᱟᱨᱚᱱ ᱥᱚᱨᱠᱟᱨᱮ ᱵᱚᱫᱱᱟᱢᱚᱜᱼᱟ᱾ ᱟᱹᱵᱤᱱ ᱵᱮᱥ ᱠᱟᱛᱷᱟ ᱯᱷᱳᱴᱳ ᱵᱤᱱ ᱥᱟᱢᱵᱟᱫᱤᱠᱚᱛᱟᱭᱟᱵᱤᱱ, ᱵᱮᱥ ᱡᱤᱱᱤᱥ ᱵᱤᱱ ᱵᱷᱮᱡᱟᱭ ᱨᱮᱦᱚᱸ ᱵᱟᱠᱚ ᱚᱰᱚᱠᱟ ᱦᱚᱴᱟᱛ ᱫᱚ, ᱛᱩᱞᱟᱹ ᱡᱚᱠᱷᱟᱭᱟᱠᱚ, ᱛᱩᱞᱟᱹ ᱡᱚᱠᱷᱟ ᱠᱟᱛᱮ ᱮᱱᱟᱝ ᱢᱤᱰᱤᱭᱟ ᱨᱮ ᱯᱨᱚᱠᱟᱥ ᱦᱩᱭ ᱫᱟᱲᱮᱭᱟᱜᱼᱟ᱾ ᱛᱚ ᱱᱚᱝᱠᱟ ᱤᱫᱤ ᱠᱟᱛᱮ ᱟᱹᱞᱤᱧ ᱚᱱᱟ ᱤᱭᱩᱴᱩᱵᱽ ᱪᱮᱱᱮᱞ ᱱᱤᱛᱚᱜ ᱪᱟᱹᱞᱩ ᱟᱠᱟᱱᱟ, ᱤᱭᱩᱴᱩᱵᱽ ᱪᱟᱹᱞᱩ ᱟᱠᱟᱱᱟ᱾ ᱯᱚᱨᱤᱥᱛᱷᱤᱛᱤ ᱵᱟᱫᱽᱫᱷᱚ ᱠᱟᱛᱮ ᱤᱭᱩᱴᱩᱵᱽ ᱨᱮᱭᱟᱜ ᱫᱚ ᱩᱱᱟᱹᱜ ᱫᱚ ᱟᱹᱞᱤᱧ ᱫᱚ ᱪᱮᱫ ᱦᱚᱸ ᱠᱟᱹᱢᱤ ᱫᱚ ᱵᱟᱹᱞᱤᱧ ᱵᱟᱲᱟᱭᱟ᱾ ᱟᱹᱞᱤᱧ ᱠᱷᱚᱱ ᱟᱹᱰᱤ ᱜᱟᱱ ᱠᱚᱲᱟ ᱤᱭᱩᱴᱩᱵᱟᱨ ᱢᱮᱱᱟᱜ ᱠᱚᱣᱟ, ᱟᱹᱰᱤ ᱜᱟᱱ ᱴᱮᱠᱱᱤᱠ ᱠᱚ ᱵᱟᱲᱟᱭᱟ, ᱟᱹᱰᱤ ᱜᱟᱱ, ᱡᱮᱦᱮᱛᱩ ᱢᱮᱛᱟᱣ ᱠᱟᱱᱟ, "ᱮ ᱵᱟᱹᱵᱩ, ᱢᱟᱥᱮ ᱫᱤᱱ ᱜᱮ ᱟᱞᱵᱚᱢ ᱜᱮᱯᱮ ᱤᱭᱩᱴᱩᱵᱽ ᱠᱮᱫ ᱛᱮᱭᱟ, ᱫᱤᱱ ᱜᱮ ᱢᱮᱞᱳᱰᱤ ᱜᱮᱯᱮ ᱤᱭᱩᱴᱩᱵᱽ ᱠᱮᱭᱟ, ᱫᱤᱱ ᱜᱮ ᱡᱟᱛᱨᱟ ᱜᱮ, ᱥᱟᱱᱛᱟᱲ ᱥᱚᱢᱟᱡᱽ ᱪᱮᱫ ᱞᱮᱠᱟ ᱨᱮ ᱦᱚᱲ ᱵᱚ ᱫᱮᱠᱷᱟᱣ ᱟᱠᱚᱣᱟ, ᱵᱟᱯᱮ ᱠᱚᱨᱟᱣ?" ᱚᱠᱚᱭ ᱦᱚᱸᱠᱚ ᱵᱟᱝ ᱠᱟᱱᱟ᱾ ᱵᱟᱫᱽᱫᱷᱚᱭᱮᱱᱟᱞᱤᱧ, ᱡᱮᱦᱮᱛᱩ ᱚᱱᱟᱨᱮ ᱟᱭᱰᱤᱭᱟ ᱢᱟ ᱵᱟᱹᱱᱩᱜ ᱟᱱᱟ ᱩᱱᱟᱹᱜ ᱢᱟ᱾ ᱚᱠᱛᱚ ᱱᱤᱭᱩᱡᱽ ᱢᱮᱱᱛᱮ ᱟᱹᱞᱤᱧᱟᱜ ᱪᱮᱱᱮᱞ ᱢᱤᱫᱴᱤᱡ ᱢᱮᱱᱟᱜᱼᱟ᱾ ᱚᱱᱟᱨᱮ ᱡᱟᱦᱟᱸ ᱜᱮ, ᱚᱱᱟ ᱨᱮᱫᱚ ᱡᱟᱹᱥᱛᱤ ᱠᱟᱛᱮ ᱟᱵᱚ ᱠᱷᱮᱨᱣᱟᱲᱟᱜ ᱚᱥᱩᱵᱤᱫᱷᱟ ᱜᱮ, ᱟᱹᱫᱤᱢ ᱡᱟᱹᱛᱤ ᱠᱚᱣᱟᱜ ᱚᱥᱩᱵᱤᱫᱷᱟ ᱜᱮ ᱰᱷᱮᱨ ᱫᱚ ᱧᱟᱢᱚᱜᱼᱟ᱾ ᱟᱪᱪᱷᱟ, ᱱᱮᱦᱚᱨ ᱛᱟᱦᱮᱱ ᱠᱟᱱᱟ, ᱚᱱᱟ ᱚᱠᱛᱚ ᱱᱤᱭᱩᱡᱽ ᱪᱮᱱᱮᱞ ᱨᱮᱦᱚᱸ ᱰᱤᱥᱠᱨᱤᱯᱥᱚᱱ ᱨᱮ ᱞᱤᱝᱠ ᱞᱤᱧ ᱮᱢ ᱠᱟᱜ ᱠᱟᱱᱟ᱾ ᱱᱮᱦᱚᱨ ᱛᱟᱦᱮᱱ ᱠᱟᱱᱟ, ᱟᱯᱮ ᱥᱮᱱ ᱠᱟᱛᱮ ᱚᱸᱰᱮ ᱯᱮ ᱯᱷᱚᱞᱳ ᱫᱟᱲᱮᱭᱟᱠᱤᱱᱟ ᱟᱨ ᱯᱮ ᱵᱟᱲᱟᱭ ᱫᱟᱲᱮᱭᱟᱜᱼᱟ᱾ ᱟᱨ ᱵᱤᱥᱮᱥ ᱠᱚᱨᱮ ᱟᱹᱠᱤᱱ ᱥᱟᱱᱛᱟᱲᱤ ᱱᱤᱭᱩᱡᱽ ᱨᱮ ᱠᱷᱚᱵᱚᱨ ᱠᱤᱱ ᱮᱢᱮᱜᱼᱟ, ᱟᱨ ᱚᱱᱟ ᱥᱟᱱᱛᱟᱲᱤ ᱱᱤᱭᱩᱡᱽ ᱥᱮᱱ ᱠᱟᱛᱮ ᱦᱚᱸ ᱟᱹᱠᱤᱱᱟᱜ ᱠᱷᱚᱵᱚᱨ ᱯᱮ ᱧᱮᱞ ᱫᱟᱲᱮᱭᱟᱜᱼᱟ᱾ ᱪᱚᱞᱚ, ᱟᱹᱰᱤ ᱟᱹᱰᱤ ᱥᱟᱨᱦᱟᱣ ᱡᱚᱜᱽᱫᱤᱥ ᱢᱩᱨᱢᱩ ᱜᱚᱢᱠᱮ, ᱟᱹᱞᱤᱧ ᱞᱟᱹᱜᱤᱫ, ᱟᱹᱞᱤᱧ ᱥᱟᱞᱟᱜ ᱠᱟᱛᱷᱟ ᱞᱟᱹᱜᱤᱫ ᱥᱚᱢᱚᱭ ᱵᱤᱱ ᱚᱰᱚᱠ ᱠᱮᱜᱼᱟ᱾ ᱟᱨ ᱟᱹᱵᱤᱱ ᱡᱮᱦᱮᱛᱩ ᱫᱟᱬᱟᱱ ᱠᱟᱱᱟ ᱵᱤᱱ ᱵᱷᱚᱸᱡᱽ ᱫᱤᱥᱚᱢ ᱨᱮ, ᱯᱷᱤᱞᱰ ᱨᱮᱵᱤᱱ ᱫᱟᱬᱟᱱ ᱠᱟᱱᱟ, ᱪᱮᱫ ᱦᱩᱭᱩᱜ ᱠᱟᱱᱟ ᱪᱮᱫ ᱵᱟᱝ, ᱚᱥᱚᱞ ᱠᱟᱛᱷᱟ ᱡᱮᱛᱮ ᱵᱤᱱ ᱧᱮᱞᱮᱜᱼᱟ, ᱯᱷᱮᱥᱮᱜᱼᱟ ᱵᱤᱱ, ᱥᱟᱢᱱᱟᱭᱮᱜᱼᱟ ᱵᱤᱱ, ᱚᱱᱟ ᱠᱚ ᱠᱟᱛᱷᱟ ᱟᱞᱮ ᱥᱟᱞᱟᱜ ᱵᱤᱱ ᱥᱮᱭᱟᱨ ᱠᱮᱜᱼᱟ ᱵᱟ ᱫᱤᱥᱚᱢ ᱦᱚᱲ ᱥᱟᱞᱟᱜ ᱵᱤᱱ ᱥᱮᱭᱟᱨ ᱠᱮᱜᱼᱟ, ᱱᱚᱣᱟ ᱞᱟᱹᱜᱤᱫ ᱟᱨᱦᱚᱸ ᱫᱚᱦᱲᱟ ᱛᱮᱞᱤᱧ ᱥᱟᱨᱦᱟᱣ ᱨᱩᱣᱟᱹᱲ ᱵᱤᱱᱟ᱾ ᱟᱨ ᱱᱮᱦᱚᱨ ᱛᱟᱦᱮᱱ ᱠᱟᱱᱟ, ᱵᱤᱥᱛᱤ ᱛᱮ ᱵᱤᱥᱛᱤ ᱵᱷᱤᱰᱤᱭᱳ ᱥᱮᱭᱟᱨ ᱯᱮ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜ ᱢᱟ ᱵᱷᱚᱸᱡᱽ ᱫᱤᱥᱚᱢ ᱨᱮᱱᱟᱜ ᱠᱟᱛᱷᱟ, ᱚᱥᱚᱞ ᱠᱟᱛᱷᱟ ᱪᱮᱫ ᱠᱟᱱᱟ ᱢᱮᱱᱛᱮ᱾ ᱟᱨ ᱚᱠᱚᱭ ᱠᱚ ᱡᱩᱫᱤ ᱪᱮᱱᱮᱞ ᱵᱟᱵᱚ ᱥᱟᱵᱥᱠᱨᱟᱭᱤᱵ ᱟᱠᱟᱫᱼᱟ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾